ᱦᱟᱭ ᱜᱟᱛᱮ ᱠᱚ, ᱪᱮᱫ ᱞᱮᱠᱟ ᱢᱮᱱᱟᱜ ᱵᱚᱱᱟ? ᱟᱨ ᱟᱥᱟᱭᱟᱞᱤᱧ ᱥᱟᱱᱟᱢ ᱜᱟᱛᱮ ᱠᱚ ᱟᱹᱰᱤ ᱱᱟᱭ ᱱᱟᱯᱟᱭ ᱨᱮ ᱢᱮᱱᱟᱜ ᱵᱚᱱᱟ᱾ ᱟᱨ ᱜᱮᱯᱥ ᱛᱟᱦᱮᱱ ᱠᱟᱱᱟ, ᱠᱚᱱᱴᱤᱱᱤᱭᱩ ᱵᱷᱤᱰᱤᱭᱳ ᱵᱟᱝ ᱟᱲᱟᱜ ᱦᱩᱭ ᱫᱟᱲᱮᱭᱟᱜ ᱠᱟᱱᱟ, ᱟᱨ ᱚᱱᱠᱟ ᱜᱮ ᱠᱟᱹᱢᱤ ᱠᱚ ᱛᱟᱦᱮᱱ ᱠᱟᱱᱟ᱾ ᱟᱨ ᱛᱮᱦᱮᱧ ᱫᱚ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱱᱟᱦᱟᱜ ᱤᱧ ᱥᱮᱴᱮᱨ ᱠᱟᱱᱟ᱾ ᱟᱨ ᱵᱟᱰᱟᱭ ᱠᱟᱜ ᱛᱟᱵᱚᱱ ᱯᱮ, ᱛᱮᱦᱮᱧ ᱫᱚ ᱦᱩᱭᱩᱜ ᱠᱟᱱᱟ ᱯᱷᱟᱹᱜᱩᱱ ᱵᱚᱸᱜᱟ 18 ᱵᱟᱞᱮ ᱢᱟᱦᱟ ᱟᱨ ᱵᱟᱝ 18 ᱢᱟᱨᱪ, ᱢᱚᱝᱜᱚᱞᱵᱟᱨ᱾ ᱡᱟᱢᱰᱤᱦᱟᱹ ᱟᱹᱛᱩ ᱨᱮᱫᱚ ᱟᱹᱰᱤ ᱨᱟᱹᱥᱠᱟᱹ ᱫᱤᱱ ᱠᱟᱱᱟ᱾ ᱥᱟᱱᱛᱟᱲᱤ ᱚᱱᱚᱞᱤᱭᱟᱹ ᱟᱨ ᱵᱟᱝ ᱥᱟᱶᱛᱟ ᱤᱯᱤᱞ ᱢᱚᱦᱮᱥᱣᱚᱨ ᱥᱚᱨᱮᱱ, ᱡᱟᱦᱟᱸᱭ ᱢᱟᱢᱚ ᱠᱤᱱ ᱦᱩᱭᱩᱜᱼᱟ, ᱩᱱᱠᱤᱱ ᱛᱮᱦᱮᱧ ᱱᱚᱣᱟ ᱟᱞᱮ ᱡᱟᱢᱰᱤᱦᱟᱹ ᱟᱹᱛᱩ ᱨᱮ ᱱᱟᱦᱟᱜ ᱞᱮ ᱥᱟᱹᱜᱩᱱ ᱫᱟᱨᱟᱢ ᱥᱟᱶᱛᱮ ᱱᱟᱦᱟᱜ ᱞᱮ ᱥᱟᱨᱦᱟᱣ ᱠᱤᱱᱟ᱾ ᱚᱱᱟᱛᱮ ᱱᱚᱰᱮ ᱟᱭᱴᱮᱢ ᱠᱚ ᱟᱹᱰᱤ ᱮᱢᱟᱱ ᱛᱮᱭᱟᱜ ᱪᱟᱹᱞᱩ ᱟᱠᱟᱱᱟ, ᱚᱱᱟ ᱦᱚᱸ ᱱᱟᱦᱟᱜ ᱵᱚᱱ ᱧᱮᱞ ᱫᱟᱲᱮᱭᱟᱜᱼᱟ᱾ ᱥᱟᱶᱛᱮ ᱱᱚᱣᱟ ᱵᱷᱤᱰᱤᱭᱳ ᱥᱟᱞᱟᱜ ᱥᱟᱱᱟᱢ ᱠᱚ ᱡᱚᱲᱟᱣ ᱛᱟᱦᱮᱱ ᱛᱟᱵᱚᱱ ᱯᱮ᱾ ᱛᱮᱦᱮᱧᱟᱜ ᱠᱟᱹᱢᱤ ᱦᱚᱨᱟ ᱪᱮᱫ ᱞᱮᱠᱟ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱥᱟᱱᱟᱢ ᱠᱚ ᱱᱟᱦᱟᱜ ᱵᱚᱱ ᱧᱮᱞ ᱫᱟᱲᱮᱭᱟᱜᱼᱟ᱾ ᱟᱨ ᱱᱤᱛᱚᱜ ᱫᱚᱵᱚᱱ ᱧᱮᱞ ᱧᱚᱜᱟ, ᱱᱚᱜᱼᱚᱭ ᱨᱩᱥᱟᱹ ᱪᱟᱹᱞᱩ ᱟᱠᱟᱫᱼᱟ, ᱱᱚᱜᱼᱚᱭ ᱱᱟᱦᱟᱜ ᱢᱚᱥᱞᱟ ᱠᱚᱥᱟᱭ ᱪᱟᱹᱞᱩ ᱟᱠᱟᱫᱼᱟ᱾ ᱟᱨ ᱱᱚᱣᱟ ᱵᱟᱠᱷᱨᱟ ᱫᱚ ᱱᱩᱭ ᱫᱚ ᱱᱟᱦᱟᱜ ᱦᱮᱞᱯᱚᱨ᱾ ᱱᱤᱛᱚᱜ ᱫᱚ ᱫᱟᱨᱟᱢ ᱟᱹᱜᱩ ᱞᱮ ᱪᱟᱞᱟᱜ ᱠᱟᱱᱟ ᱱᱚᱣᱟ ᱜᱟᱹᱪᱷᱤ ᱠᱚ᱾ ᱴᱟᱢᱟᱠ ᱛᱩᱢᱫᱟᱜ ᱛᱮ ᱟᱹᱰᱤ ᱨᱟᱹᱥᱠᱟᱹ, ᱟᱹᱰᱤ ᱨᱚᱢᱚᱡᱽ ᱜᱮ ᱠᱚᱲᱟ ᱠᱩᱲᱤ ᱟᱱᱛᱮ᱾ ᱟᱨ ᱛᱮᱦᱮᱧ ᱫᱚ ᱱᱟᱜ ᱪᱮᱫ ᱦᱩᱭᱩᱜ ᱠᱟᱱ ᱛᱟᱵᱚᱱᱟ? ᱱᱚᱰᱮ ᱟᱹᱰᱤ ᱜᱟᱱ ᱦᱚᱲ ᱠᱚᱠᱚ ᱡᱟᱣᱨᱟ ᱟᱠᱟᱱᱟ, ᱮᱱᱮᱡ ᱥᱮᱨᱮᱧ ᱠᱚ ᱦᱩᱭᱩᱜ ᱠᱟᱱᱟ᱾ ᱡᱚᱦᱟᱨ ᱜᱮ᱾ ᱛᱚ ᱱᱤᱛᱚᱜ ᱱᱚᱣᱟ ᱩᱫᱽᱲᱟᱹ ᱢᱩᱞᱩᱠ ᱨᱮᱱᱟᱜ ᱱᱚᱣᱟ ᱱᱩᱣᱟᱹᱜᱟ ᱯᱚᱧᱪᱟᱭᱮᱛ ᱨᱮᱱᱟᱜ ᱱᱩᱣᱟᱹᱜᱟ ᱪᱷᱚᱠᱚ ᱨᱮ ᱛᱮᱦᱮᱧ ᱟᱵᱚ ᱡᱟᱦᱟᱸᱭ ᱥᱟᱶᱛᱟ ᱤᱯᱤᱞ ᱢᱚᱦᱮᱥᱣᱚᱨ ᱥᱚᱨᱮᱱ ᱛᱤᱠᱤᱱ ᱟᱵᱚ ᱠᱮᱱᱫᱨᱚ ᱥᱟᱦᱤᱛᱛᱚ ᱮᱠᱟᱰᱮᱢᱤ ᱯᱟᱦᱴᱟ ᱠᱷᱚᱱ ᱥᱤᱨᱯᱟᱹ ᱠᱤᱱ ᱧᱟᱢ ᱠᱮᱜᱼᱟ ᱥᱟᱱᱛᱟᱲᱤ ᱯᱟᱹᱨᱥᱤ ᱞᱟᱹᱜᱤᱫ ᱛᱮ᱾ ᱟᱨ ᱪᱟᱞᱟᱣᱮᱱ 8 ᱛᱟᱹᱨᱤᱠᱷ ᱦᱤᱞᱳᱜ ᱜᱮ ᱱᱟᱣᱟ ᱫᱤᱞᱞᱤ ᱨᱮ ᱨᱚᱱᱮ ᱵᱚᱱᱮ ᱥᱚᱡᱽ ᱥᱟᱯᱲᱟᱣ ᱟᱠᱟᱱ ᱴᱷᱟᱶ ᱨᱮ ᱫᱤᱥᱚᱢ ᱦᱚᱲ ᱠᱚ ᱟᱨᱦᱚᱸ ᱮᱴᱟᱜ ᱡᱟᱹᱛ ᱨᱮᱱ ᱦᱚᱲ ᱠᱚᱠᱚ ᱧᱟᱢ ᱠᱮᱜᱼᱟ᱾ ᱚᱱᱟ ᱞᱟᱦᱟᱨᱮ ᱟᱵᱚ ᱥᱟᱱᱛᱟᱲ ᱡᱟᱹᱛ ᱨᱮᱱᱟᱜ ᱢᱤᱫᱴᱟᱝ ᱟᱹᱰᱤ ᱜᱚᱨᱚᱵᱟᱱ ᱫᱤᱱ ᱛᱟᱦᱮᱸ ᱠᱟᱱᱟ ᱚᱱᱟ 8 ᱛᱟᱹᱨᱤᱠᱷ ᱫᱚ᱾ ᱟᱫᱚ ᱩᱱᱠᱤᱱ ᱫᱤᱞᱞᱤ ᱠᱷᱚᱱ ᱵᱷᱩᱵᱮᱱᱥᱚᱨ, ᱟᱨ ᱵᱷᱩᱵᱮᱱᱥᱚᱨ ᱠᱷᱚᱱ ᱱᱤᱛᱚᱜ ᱠᱤᱱ ᱦᱤᱡᱩᱜ ᱠᱟᱱᱟ ᱱᱚᱣᱟ ᱟᱠᱚ ᱟᱹᱛᱩ ᱡᱟᱱᱟᱢ ᱟᱹᱛᱩ ᱫᱤᱥᱚᱢ ᱡᱟᱢᱰᱤᱦᱟᱹ ᱛᱮ᱾ ᱟᱫᱚ ᱩᱱᱠᱤᱱ ᱫᱟᱨᱟᱢ ᱫᱟᱨᱟᱢ ᱱᱤᱛᱚᱜ ᱱᱚᱣᱟ ᱟᱯᱱᱟᱨ ᱡᱟᱦᱟᱸ ᱱᱤᱡᱮᱨᱟᱜ ᱡᱟᱦᱮᱨ, ᱡᱟᱢᱰᱤᱦᱟᱹ ᱡᱟᱦᱮᱨ ᱴᱷᱮᱱ, ᱱᱩᱠᱩ ᱵᱚᱸᱜᱟ ᱵᱩᱨᱩ ᱴᱷᱮᱱ ᱜᱚᱰ ᱵᱟᱰᱷᱟ ᱪᱚᱨᱚᱬ ᱢᱩᱨᱢᱩ ᱜᱚᱢᱠᱮ ᱟᱨ ᱡᱚᱴᱮᱥᱚᱨ ᱜᱚᱢᱠᱮ ᱟᱨ ᱢᱟᱱᱚᱛᱟᱱ ᱠᱷᱩᱫᱤᱨᱟᱢ ᱜᱚᱢᱠᱮ ᱛᱮᱠᱚ ᱡᱟᱦᱟᱸᱭ ᱠᱮᱱᱫᱨᱚ ᱥᱟᱦᱤᱛᱛᱚ ᱮᱠᱟᱰᱮᱢᱤ ᱯᱩᱨᱚᱥᱠᱟᱨᱮ ᱧᱟᱢ ᱟᱠᱟᱫ ᱟᱵᱚ ᱵᱷᱟᱨᱚᱛ ᱫᱤᱥᱚᱢ ᱨᱤᱱᱤᱡ ᱱᱤᱛᱚᱜᱟᱜ ᱥᱟᱱᱛᱟᱲ ᱡᱟᱹᱛ ᱨᱤᱱᱤᱡ ᱜᱚᱨᱚᱵᱽ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ ᱛᱟᱹᱠᱤᱱ, ᱢᱟ ᱢᱟᱹᱡᱷᱤ ᱵᱟᱵᱟ ᱪᱮ ᱡᱚᱴᱮᱥᱚᱨ ᱜᱚᱢᱠᱮ ᱪᱮ ᱯᱟᱨᱜᱟᱱᱟ ᱵᱟᱵᱟ, ᱢᱟ ᱟᱹᱵᱤᱱ ᱫᱟᱹᱦᱲᱤ ᱵᱤᱱ ᱢᱟᱱᱚᱛᱟᱱ ᱢᱚᱦᱮᱥᱣᱚᱨ ᱥᱚᱨᱮᱱ ᱜᱚᱢᱠᱮ ᱛᱟᱹᱠᱤᱱ᱾ ᱢᱟ ᱟᱹᱵᱤᱱ ᱦᱚᱸ ᱪᱟᱞ ᱵᱤᱱ ᱱᱚᱛᱮ᱾ ᱢᱟ ᱛᱤ ᱛᱷᱟᱭᱚ, ᱱᱤᱛᱚᱜ ᱫᱚ ᱛᱤ ᱛᱷᱟᱭᱚ᱾ ᱱᱚᱰᱮ ᱢᱟᱲᱟᱝ ᱨᱮᱱ ᱡᱟᱦᱟᱸᱭ ᱠᱚ ᱛᱟᱦᱮᱸ ᱞᱮᱱ ᱢᱚᱬᱮ ᱢᱟᱯᱟᱧᱪᱤ ᱥᱟᱶᱛᱮ ᱱᱤᱛᱚᱜ ᱡᱟᱦᱟᱸᱭ ᱢᱮᱱᱟᱜ ᱠᱚ ᱢᱚᱬᱮ ᱢᱟᱯᱟᱧᱪᱤ ᱢᱟᱢᱚ ᱛᱟᱹᱠᱤᱱ, ᱩᱱᱠᱤᱱ ᱫᱟᱹᱦᱲᱤ ᱟᱱᱛᱮᱫ ᱠᱤᱱ ᱥᱟᱨᱦᱟᱣᱮᱫ ᱠᱚᱣᱟ᱾ রাখাল দরিদ্রকে রক্ষা ᱢᱤᱱᱟᱠᱷᱤ, ᱱᱩᱭ ᱨᱟᱠᱷᱟᱞ ᱴᱷᱮᱱ ᱠᱷᱚᱱ ᱫᱚ ᱤᱱᱠᱟᱹ ᱫᱚ ᱵᱟᱝ ᱵᱩᱡᱷᱟᱹᱣᱟ᱾ ᱪᱮᱫᱟᱜ ᱥᱮ ᱱᱩᱭ ᱨᱟᱠᱷᱟᱞ ᱫᱚ ᱤᱱᱠᱟᱹ ᱫᱚ ᱵᱟᱭ ᱠᱚᱭᱚᱜ ᱯᱟᱨᱚᱢᱚᱜ ᱛᱟᱢᱟ᱾ ᱠᱷᱟᱹᱞᱤ ᱠᱷᱟᱹᱞᱤ ᱛᱮ ᱢᱤᱫᱴᱟᱝ ᱵᱟᱹᱦᱩ ᱠᱩᱲᱤ ᱞᱮᱸᱜᱟ ᱛᱤ ᱨᱮ ᱢᱮᱲ ᱥᱟᱠᱟᱢ ᱦᱚᱨᱚᱜ ᱞᱮᱠᱷᱟᱱ ᱟᱨ ᱢᱚᱞᱚᱝ ᱨᱮ ᱥᱤᱸᱫᱩᱨ ᱦᱩᱭ ᱞᱮᱠᱷᱟᱱ ᱩᱱᱤ ᱡᱮ ᱱᱚᱣᱟ ᱥᱟᱶᱛᱟ ᱨᱮ ᱢᱤᱫᱴᱟᱝ ᱵᱟᱹᱦᱩ ᱠᱩᱲᱤ ᱦᱩᱭᱩᱜᱼᱟᱭ, ᱢᱮᱱᱠᱷᱟᱱ ᱵᱟᱝ! 18 ᱛᱟᱹᱨᱤᱠᱷ ᱠᱟᱱᱟ᱾ ᱛᱟᱹᱨᱤᱠᱷ ᱦᱤᱥᱟᱹᱵ ᱛᱮᱫᱚ ᱟᱹᱞᱤᱧᱟᱜ ᱦᱚᱸ ᱡᱟᱱᱟᱢ ᱫᱤᱱ ᱠᱟᱱᱟ, ᱡᱟᱱᱟᱢ ᱛᱟᱹᱨᱤᱠᱷ ᱠᱟᱱᱟ᱾ ᱟᱨ ᱱᱚᱣᱟ ᱚᱠᱟ ᱠᱮᱱᱫᱨᱚ ᱥᱟᱦᱤᱛᱛᱚ ᱮᱠᱟᱰᱮᱢᱤ ᱥᱤᱨᱯᱟᱹ ᱥᱟᱱᱛᱟᱲ ᱥᱟᱶᱦᱮᱫ ᱯᱟᱦᱴᱟ ᱠᱷᱚᱱ ᱟᱹᱞᱤᱧ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱯᱚᱛᱚᱵ ᱠᱷᱟᱹᱛᱤᱨ ᱞᱤᱧ ᱧᱟᱢ ᱟᱠᱟᱫᱼᱟ᱾ ᱚᱱᱟ ᱫᱚ ᱰᱤᱠᱞᱟᱨ ᱞᱮᱱ ᱛᱟᱦᱮᱸᱫ 18/12 ᱨᱮ᱾ ᱚᱱᱟ ᱵᱩᱫᱷᱵᱟᱨ ᱛᱟᱦᱮᱸ ᱠᱟᱱᱟ ᱟᱹᱞᱤᱧᱟᱜ ᱡᱟᱱᱟᱢ ᱫᱤᱱ ᱨᱮ᱾ ᱟᱫᱚ ᱛᱮᱦᱮᱧ ᱡᱟᱦᱟᱸ ᱫᱤᱥᱚᱢ ᱠᱷᱚᱱ ᱥᱟᱱᱟᱢ ᱠᱚ ᱥᱟᱨᱦᱟᱣᱮᱫ ᱞᱤᱧᱟ, ᱱᱚᱣᱟ ᱠᱷᱟᱹᱛᱤᱨ ᱥᱟᱦᱤᱛᱛᱚ ᱮᱠᱟᱰᱮᱢᱤ ᱯᱩᱨᱚᱥᱠᱟᱨ ᱞᱤᱧ ᱧᱟᱢ ᱟᱠᱟᱫ ᱠᱷᱟᱹᱛᱤᱨ, ᱟᱫᱚ ᱜᱚᱴᱟ ᱫᱤᱥᱚᱢ ᱠᱚ ᱥᱟᱨᱦᱟᱣ ᱠᱮᱫ ᱞᱤᱧᱟ᱾ ᱢᱩᱪᱟᱹᱫ ᱨᱮ ᱥᱤᱨᱯᱟᱹ ᱧᱟᱢ ᱠᱟᱛᱮ ᱫᱤᱞᱞᱤ ᱠᱷᱚᱱ ᱡᱟᱦᱟᱸ ᱱᱚᱣᱟ ᱟᱹᱛᱩ, ᱟᱹᱞᱤᱧᱟᱜ ᱡᱟᱱᱟᱢ ᱟᱹᱛᱩ ᱞᱤᱧ ᱥᱮᱴᱮᱨ ᱮᱱᱟ᱾ ᱟᱨ ᱚᱱᱟᱛᱮ ᱛᱮᱦᱮᱧ ᱫᱤᱱ ᱨᱮᱜᱮ ᱟᱞᱮ ᱞᱮ ᱴᱷᱟᱹᱣᱠᱟᱹ ᱜᱚᱴᱟ ᱠᱮᱜᱼᱟ, ᱱᱚᱣᱟ ᱡᱟᱱᱟᱢ ᱟᱹᱛᱩ ᱱᱚᱣᱟ ᱡᱟᱢᱰᱤᱦᱟᱹ ᱨᱮ ᱤᱧ ᱠᱚ ᱥᱟᱨᱦᱟᱣ ᱠᱤᱫᱤᱧᱟ᱾ ᱟᱹᱰᱤ ᱨᱟᱹᱥᱠᱟᱹ ᱥᱮᱞᱮᱫ ᱮᱱᱮᱡ ᱥᱮᱨᱮᱧ ᱟᱱᱛᱮ ᱠᱚ ᱫᱟᱨᱟᱢ ᱫᱟᱜ ᱠᱤᱫᱤᱧᱟ᱾ ᱚᱱᱟ ᱠᱷᱟᱹᱛᱤᱨ ᱟᱹᱰᱤ ᱨᱟᱹᱥᱠᱟᱹ ᱤᱧ ᱦᱚᱸᱧ ᱵᱩᱡᱷᱟᱹᱣᱮᱫᱼᱟ ᱟᱨ ᱥᱟᱱᱟᱢ ᱠᱚᱜᱮ ᱤᱧ ᱦᱚᱸᱧ ᱥᱟᱨᱦᱟᱣᱮᱫ ᱠᱚᱣᱟ᱾ 18/2, 18/12, 18/12 ᱨᱮᱠᱚ ᱯᱩᱨᱚᱥᱠᱟᱨ ᱞᱮᱫ ᱵᱤᱱᱟ᱾ ᱜᱷᱳᱥᱱᱟ ᱞᱮᱱᱟ ᱚᱱᱟ ᱫᱚ᱾ ᱜᱷᱳᱥᱱᱟ ᱞᱮᱱᱟ᱾ ᱛᱚ ᱡᱟᱱᱟᱢ ᱫᱤᱥᱚᱢ ᱨᱮ ᱣᱮᱞᱠᱚᱢ ᱞᱟᱹᱜᱤᱫ ᱛᱮᱢᱟ ᱟᱹᱰᱤ ᱫᱤᱱ ᱞᱟᱦᱟᱭᱮᱱ ᱜᱮᱭᱟ, ᱛᱚ ᱚᱱᱟ ᱠᱷᱟᱹᱛᱤᱨ ᱯᱨᱚᱵᱞᱮᱢ ᱫᱚ ᱪᱮᱫ ᱛᱟᱦᱮᱸ ᱠᱟᱱᱟ, ᱚᱱᱠᱟ ᱮᱴᱠᱮᱴᱚᱬᱮ ᱠᱚ? ᱚᱱᱠᱟ ᱯᱨᱚᱵᱞᱮᱢ ᱫᱚ ᱵᱟᱝ ᱠᱟᱱᱟ᱾ ᱱᱚᱰᱮᱱᱤᱡ ᱡᱟᱦᱟᱸ ᱢᱟᱹᱡᱷᱤ ᱜᱚᱢᱠᱮ ᱛᱟᱦᱮᱸ ᱠᱟᱱᱟ ᱡᱚᱴᱮᱥᱚᱨ ᱢᱩᱨᱢᱩ, ᱩᱱᱤ ᱦᱚᱸᱭ ᱞᱟᱹᱭ ᱴᱷᱟᱹᱣᱠᱟᱹ ᱞᱮᱫᱼᱟ, ᱟᱹᱵᱤᱱ ᱫᱚ ᱴᱷᱤᱠ ᱱᱚᱝᱠᱟᱱ ᱫᱤᱱ ᱨᱮᱞᱮ ᱥᱟᱨᱦᱟᱣ ᱵᱤᱱᱟ, ᱟᱹᱵᱤᱱᱟᱜ ᱡᱟᱱᱟᱢ ᱫᱤᱱ ᱛᱟᱦᱮᱸ ᱠᱚᱜ ᱢᱟ, ᱟᱨ ᱥᱤᱨᱯᱟᱹ ᱧᱟᱢ ᱠᱟᱛᱮ ᱡᱮᱢᱚᱱ ᱫᱤᱞᱞᱤ ᱠᱷᱚᱱ ᱵᱤᱱ ᱥᱮᱴᱮᱨᱚᱜᱼᱟ, ᱤᱱ ᱦᱤᱞᱳᱜ ᱜᱮ ᱟᱹᱵᱤᱱ ᱦᱟᱸᱜ ᱞᱮ ᱫᱟᱨᱟᱢ ᱫᱟᱜ ᱵᱤᱱᱟ ᱟᱨ ᱢᱟᱹᱱ ᱥᱟᱨᱦᱟᱣ ᱞᱮ ᱮᱢᱟ ᱵᱤᱱᱟ ᱢᱮᱱᱛᱮ ᱱᱚᱣᱟ ᱠᱤᱱ ᱴᱷᱟᱹᱣᱠᱟᱹ ᱞᱮᱫᱼᱟ᱾ ᱚᱱᱟᱛᱮ ᱛᱮᱦᱮᱧᱟᱜ ᱫᱤᱱ ᱜᱮ ᱦᱟᱸᱜ ᱚᱱᱟ ᱫᱚ ᱴᱷᱟᱹᱣᱠᱟᱹᱭᱮᱱᱟ, ᱚᱱᱟ ᱫᱤᱱ ᱜᱮ ᱟᱹᱞᱤᱧ ᱦᱚᱸᱞᱤᱧ ᱥᱮᱴᱮᱨᱚᱜᱼᱟ᱾ ᱟᱹᱵᱤᱱ ᱢᱟ ᱢᱤᱫ ᱱᱟᱯᱟᱭ ᱰᱚᱠᱴᱚᱨ ᱵᱤᱱ ᱛᱟᱦᱮᱸ ᱠᱟᱱᱟ, ᱛᱚ ᱯᱩᱛᱷᱤ ᱠᱚᱫᱚ ᱛᱤᱥ ᱵᱤᱱ ᱚᱞ ᱠᱮᱫᱼᱟ? ᱛᱤᱱᱟᱹᱝ ᱥᱴᱨᱟᱜᱚᱞ ᱛᱟᱦᱮᱸ ᱠᱟᱱ ᱛᱟᱹᱵᱤᱱᱟ ᱱᱚᱣᱟ ᱯᱩᱛᱷᱤ ᱚᱞ ᱠᱚᱨᱮ? ᱱᱚᱣᱟ ᱯᱩᱛᱷᱤ ᱚᱞ ᱞᱟᱹᱜᱤᱫ ᱫᱚ ᱟᱹᱰᱤᱜᱟᱱ ᱥᱴᱨᱟᱜᱚᱞ ᱦᱩᱭ ᱠᱟᱱᱟ, ᱟᱹᱰᱤᱜᱟᱱ ᱠᱷᱟᱴᱟᱣ ᱦᱩᱭ ᱠᱟᱱᱟ, ᱟᱹᱰᱤᱜᱟᱱ ᱠᱚᱥᱴᱚ ᱦᱚᱸ ᱥᱟᱦᱟᱣ ᱦᱩᱭ ᱠᱟᱱᱟ᱾ ᱟᱨ ᱱᱚᱣᱟ ᱢᱤᱫᱴᱟᱝ ᱢᱟ ᱜᱟᱭᱟᱱ ᱯᱚᱛᱚᱵ ᱠᱷᱟᱹᱛᱤᱨ ᱞᱤᱧ ᱧᱟᱢ ᱟᱠᱟᱫᱼᱟ᱾ ᱵᱷᱟᱨᱚᱛ ᱵᱚᱨᱥᱚ ᱨᱮ ᱱᱤᱭᱟᱹ ᱫᱷᱟᱣ 2023 ᱨᱮ ᱡᱟᱦᱟᱸ ᱛᱤᱱᱟᱹᱜ ᱥᱤᱨᱯᱟᱹ ᱠᱚ ᱧᱟᱢ ᱟᱠᱟᱫᱼᱟ ᱵᱷᱟᱨᱚᱛ ᱵᱚᱨᱥᱚ ᱨᱮ, ᱮᱴᱟᱜ ᱜᱟᱛᱟᱠ ᱨᱮᱱ ᱡᱟᱦᱟᱸ ᱠᱚ ᱵᱟᱝᱜᱟᱞᱤ ᱠᱚ, ᱦᱤᱱᱫᱤ ᱠᱚ, ᱛᱮᱞᱮᱜᱩ ᱠᱚ, ᱢᱟᱨᱟᱴᱷᱤ ᱠᱚ, ᱱᱮᱯᱟᱞᱤ ᱠᱚ ᱱᱚᱝᱠᱟ ᱠᱚ ᱧᱟᱢ ᱞᱮᱜᱼᱟ᱾ ᱚᱱᱟ ᱠᱚ ᱢᱚᱫᱽᱫᱷᱮ ᱫᱚ ᱢᱤᱫᱴᱟᱝ ᱜᱮ ᱜᱟᱭᱟᱱ ᱯᱚᱛᱚᱵ ᱛᱟᱦᱮᱸ ᱠᱟᱱᱟ, ᱱᱚᱣᱟ ᱜᱮ ᱦᱟᱸᱜ ᱱᱤᱭᱟᱹ ᱥᱮᱨᱢᱟ ᱫᱚ ᱥᱤᱨᱯᱟᱹᱭ ᱧᱟᱢ ᱟᱠᱟᱫᱼᱟ, ᱡᱟᱦᱟᱸ ᱫᱚ ᱤᱧᱟᱹᱜ ᱯᱚᱛᱚᱵ ᱛᱟᱦᱮᱸ ᱠᱟᱱᱟ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ᱾ ᱟᱨ ᱱᱚᱣᱟ ᱞᱟᱹᱜᱤᱫ ᱫᱚ ᱟᱹᱰᱤ ᱜᱟᱱ ᱜᱮ, ᱟᱹᱰᱤ ᱦᱩᱰᱤᱧ ᱛᱚᱨᱟ ᱠᱷᱚᱱ ᱟᱹᱞᱤᱧᱟᱜ ᱚᱠᱛᱚ, 5 ᱠᱞᱟᱥ ᱡᱟᱦᱟᱸ ᱛᱤᱱ ᱦᱤᱞᱳᱜ ᱞᱤᱧ ᱚᱞᱚᱜ ᱠᱟᱱᱟ, ᱩᱱ ᱡᱚᱠᱷᱟᱜ ᱠᱷᱚᱱ ᱜᱮ ᱱᱚᱣᱟ ᱨᱮᱭᱟᱜ ᱤᱪᱪᱷᱟᱹ ᱦᱚᱸ ᱛᱟᱦᱮᱸ ᱠᱟᱱᱟ᱾ ᱱᱚᱣᱟ ᱨᱮ ᱥᱤᱨᱯᱟᱹ ᱞᱤᱧ ᱧᱟᱢᱟ ᱢᱮᱱᱛᱮ ᱤᱪᱪᱷᱟᱹ ᱫᱚ ᱵᱟᱝ ᱛᱟᱦᱮᱸ ᱠᱟᱱᱟ᱾ ᱡᱟᱛᱨᱟ ᱢᱟᱫᱽᱫᱷᱚᱢ ᱛᱮ, ᱚᱞ ᱢᱟᱫᱽᱫᱷᱚᱢ ᱛᱮ, ᱠᱚᱵᱤᱛᱟ ᱢᱟᱫᱽᱫᱷᱚᱢ ᱛᱮ ᱫᱤᱥᱚᱢ ᱥᱟᱱᱟᱢ ᱦᱚᱲ ᱥᱟᱸᱫᱮᱥ ᱞᱤᱧ ᱮᱢᱟ ᱠᱚᱣᱟ ᱟᱨ ᱵᱩᱜᱤ ᱦᱚᱨ ᱢᱟᱨᱥᱟᱞ ᱰᱟᱦᱟᱨ ᱞᱤᱧ ᱩᱫᱩᱜ ᱟᱠᱚᱣᱟ᱾ ᱱᱚᱣᱟ ᱜᱮ ᱢᱤᱫᱴᱟᱝ ᱟᱹᱞᱤᱧᱟᱜ ᱩᱫᱽᱫᱮᱥᱥᱚ ᱫᱚ, ᱞᱚᱠᱠᱷᱚ ᱫᱚ ᱛᱟᱦᱮᱸ ᱠᱟᱱᱟ᱾ ᱟᱨ ᱱᱚᱣᱟ ᱜᱮ ᱵᱟᱹᱭ ᱵᱟᱹᱭ ᱛᱮ ᱡᱚᱠᱷᱚᱱ ᱱᱚᱝᱠᱟ ᱥᱚᱦᱚᱫ ᱠᱚᱞᱤᱧ ᱧᱟᱢ ᱠᱮᱜᱼᱟ, ᱟᱨ ᱪᱷᱩᱴᱟᱹᱣ ᱮᱱᱟᱞᱤᱧ᱾ ᱞᱤᱧ ᱠᱩᱨᱩᱢᱩᱴᱩ, ᱯᱟᱹᱨᱥᱤ, ᱟᱵᱚ ᱯᱟᱹᱨᱥᱤ, ᱥᱟᱱᱛᱟᱲ ᱯᱟᱹᱨᱥᱤ ᱚᱱᱟᱞᱤᱧ ᱵᱷᱟᱹᱜᱤ ᱞᱮᱠᱟᱞᱤᱧ ᱪᱮᱫ ᱞᱮᱜᱼᱟ᱾ ᱟᱨ ᱚᱞᱪᱤᱠᱤ ᱦᱚᱸ ᱯᱩᱭᱞᱩ ᱞᱤᱧ ᱪᱮᱫ ᱠᱮᱜᱼᱟ᱾ ᱟᱹᱞᱤᱧ ᱢᱟᱢᱚ ᱦᱚᱲ ᱡᱟᱦᱟᱸᱭ ᱛᱟᱦᱮᱸ ᱠᱟᱱᱟ ᱢᱤᱫᱴᱮᱱ ᱥᱩᱥᱟᱹᱨᱤᱭᱟᱹ ᱜᱮ, ᱢᱚᱫᱚᱱ ᱢᱳᱦᱚᱱ ᱦᱮᱢᱵᱨᱚᱢ, ᱩᱱᱠᱤᱱ ᱴᱷᱮᱱ ᱠᱷᱚᱱ ᱚᱱᱟ ᱪᱤᱠᱤ ᱟᱹᱜᱩ ᱠᱟᱛᱮ ᱞᱤᱧ ᱪᱮᱫ ᱠᱮᱜᱼᱟ᱾ ᱟᱹᱞᱤᱧᱟᱜ ᱠᱩᱨᱩᱢᱩᱴᱩ ᱛᱮ ᱚᱱᱟᱞᱤᱧ ᱪᱮᱫ ᱠᱮᱜᱼᱟ᱾ ᱟᱨ ᱱᱚᱣᱟ ᱚᱞ ᱯᱟᱲᱦᱟᱣ ᱨᱮ ᱡᱟᱦᱟᱸ ᱜᱩᱨᱩ ᱞᱮᱠᱟ ᱟᱹᱞᱤᱧ ᱛᱟᱦᱮᱸ ᱠᱟᱱᱟ, ᱩᱱᱤ ᱫᱚ ᱢᱟᱱᱚᱛᱟᱱ ᱨᱩᱭᱫᱟᱥ ᱦᱟᱸᱥᱫᱟ ᱛᱟᱦᱮᱸ ᱠᱟᱱᱟ᱾ ᱩᱱᱤ ᱟᱞᱮ ᱟᱹᱛᱩ ᱨᱮ ᱛᱟᱦᱮᱸ ᱠᱟᱱᱟ᱾ ᱩᱱᱤ ᱴᱷᱮᱱ ᱠᱷᱚᱱ ᱜᱮ ᱯᱨᱚᱛᱷᱚᱢ ᱟᱹᱠᱤᱱᱟᱜ ᱯᱚᱛᱚᱵ ᱯᱩᱛᱷᱤ ᱠᱚ ᱧᱮᱞ ᱠᱟᱛᱮ, ᱵᱟᱰᱟᱭ ᱠᱟᱛᱮ ᱩᱱᱤ ᱴᱷᱮᱱ ᱠᱷᱚᱱᱟᱜ ᱚᱞ ᱨᱮᱭᱟᱜ ᱵᱚᱦᱚᱨ ᱠᱚᱫᱚ ᱞᱤᱧ ᱪᱮᱫ ᱠᱮᱜᱼᱟ᱾ ᱟᱨ ᱥᱟᱶᱛᱮ ᱤᱧ ᱥᱩᱨ ᱨᱮ ᱡᱟᱦᱟᱸ ᱡᱚᱛᱮᱥᱚᱨ ᱢᱩᱨᱢᱩ ᱜᱚᱢᱠᱮ ᱛᱟᱹᱠᱤᱱ ᱛᱟᱦᱮᱸ ᱠᱟᱱᱟ, ᱩᱱᱠᱤᱱ ᱥᱟᱶ ᱛᱮᱠᱤᱱ ᱛᱟᱦᱮᱸ ᱞᱮᱱᱟ ᱟᱨ ᱠᱤᱱ ᱜᱚᱲᱚ ᱠᱤᱱ ᱮᱢᱟᱫᱤᱧ ᱛᱟᱦᱮᱸᱫ᱾ ᱟᱨ ᱱᱚᱣᱟ ᱩᱭᱦᱟᱹᱨ ᱛᱟᱦᱮᱸ ᱠᱟᱱᱟ ᱪᱮᱫ ᱞᱮᱠᱟᱨᱮ ᱱᱚᱣᱟ ᱟᱞᱮᱭᱟᱜ ᱡᱟᱱᱟᱢ ᱟᱹᱛᱩ ᱞᱤᱧ ᱧᱩᱛᱩᱢᱟ, ᱡᱟᱱᱟᱢ ᱫᱤᱥᱚᱢ ᱞᱤᱧ ᱧᱩᱛᱩᱢᱟ, ᱟᱨ ᱟᱹᱞᱤᱧ ᱦᱚᱸ ᱱᱚᱣᱟ ᱞᱟᱯᱷᱟᱝ ᱥᱮᱨᱢᱟ ᱞᱤᱧ ᱥᱮᱴᱮᱨᱚᱜᱼᱟ᱾ ᱟᱨ ᱱᱚᱣᱟ ᱢᱤᱫᱴᱟᱝ ᱩᱭᱦᱟᱹᱨ ᱛᱟᱦᱮᱸ ᱠᱟᱱᱟ, ᱟᱨ ᱱᱚᱣᱟ ᱟᱵᱚ ᱚᱞᱪᱤᱠᱤ ᱛᱮᱞᱤᱧ ᱪᱟᱨᱦᱟᱣ ᱯᱟᱥᱱᱟᱣᱟ, ᱱᱚᱣᱟ ᱨᱮᱭᱟᱜ ᱞᱚᱠᱠᱷᱚ ᱩᱭᱦᱟᱹᱨ ᱫᱚ ᱟᱹᱰᱤ ᱜᱟᱱ ᱛᱟᱦᱮᱸ ᱠᱟᱱᱟ᱾ ᱚᱞᱚᱜ ᱥᱟᱶ ᱛᱮᱜᱮ, ᱚᱞᱚᱜ ᱥᱟᱶᱛᱮ ᱱᱚᱣᱟ ᱫᱚ ᱟᱹᱰᱤ ᱢᱩᱥᱠᱤᱞ ᱠᱟᱹᱢᱤ ᱠᱟᱱᱟ᱾ ᱟᱫᱚ ᱚᱱᱠᱟᱜᱮ ᱚᱞ ᱛᱩᱞᱩᱡ ᱦᱚᱸ ᱱᱚᱣᱟ ᱨᱮ ᱢᱚᱱᱮ ᱡᱚᱠᱷᱚᱱ ᱛᱟᱦᱮᱸ ᱠᱟᱱᱟ, ᱟᱫᱚ ᱱᱚᱣᱟ ᱫᱚ ᱦᱟᱹᱣᱥᱤ ᱞᱮᱠᱟ ᱛᱟᱦᱮᱸ ᱠᱟᱱᱟ᱾ ᱞᱤᱧ ᱪᱷᱩᱴᱟᱹᱣ ᱮᱱᱟ᱾ ᱪᱷᱩᱴᱟᱹᱣ ᱠᱟᱛᱮ ᱜᱮ ᱚᱞᱚᱜ ᱦᱚᱸ ᱵᱷᱟᱹᱜᱤ ᱞᱤᱧ ᱚᱞ ᱠᱮᱜᱼᱟ᱾ ᱚᱞ ᱥᱟᱶᱛᱮ ᱪᱟᱹᱠᱨᱤ ᱵᱟᱹᱠᱨᱤ ᱦᱚᱸᱞᱤᱧ ᱧᱟᱢ ᱠᱮᱜᱼᱟ᱾ ᱡᱚᱠᱷᱚᱱ ᱪᱟᱹᱠᱨᱤ ᱵᱟᱹᱠᱨᱤ ᱞᱤᱧ ᱧᱟᱢ ᱠᱮᱜᱼᱟ, ᱚᱱᱟ ᱢᱟᱲᱟᱝ ᱨᱮ ᱡᱟᱦᱟᱸ ᱛᱤᱱᱟᱹᱜ ᱠᱷᱟᱴᱚ ᱜᱟᱭᱟᱱ ᱯᱚᱛᱚᱵ ᱠᱚᱞᱤᱧ ᱚᱞ ᱞᱮᱜᱼᱟ, ᱚᱱᱟ ᱠᱚ ᱠᱟᱹᱴᱤᱡ ᱪᱩᱞᱩᱝ ᱥᱟᱡᱟᱣ ᱠᱟᱛᱮ ᱞᱤᱧ ᱢᱟᱨᱟᱝ ᱠᱮᱜᱼᱟ᱾ ᱢᱟᱨᱟᱝ ᱠᱟᱛᱮ ᱚᱱᱟ ᱠᱚᱫᱚ ᱪᱷᱟᱯᱟ ᱥᱚᱫᱚᱨ ᱠᱮᱫ ᱞᱤᱧ ᱟᱵᱚ ᱚᱞᱪᱤᱠᱤ ᱞᱤᱯᱤ ᱛᱮ᱾ ᱚᱱᱟ ᱚᱞᱪᱤᱠᱤ ᱞᱤᱯᱤ ᱛᱮᱞᱤᱧ ᱪᱷᱟᱯᱟ ᱥᱚᱫᱚᱨ ᱠᱮᱫ ᱠᱷᱟᱹᱛᱤᱨ, ᱯᱳᱭᱞᱳ ᱢᱤᱫᱴᱟᱝ ᱥᱤᱠᱟᱹᱨᱤᱭᱟᱹ ᱯᱚᱛᱚᱵ ᱞᱤᱧ ᱪᱷᱟᱯᱟ ᱥᱚᱫᱚᱨ ᱞᱮᱜᱼᱟ᱾ ᱚᱱᱟ 60 ᱫᱤᱱ ᱨᱮ ᱟᱨ 40ᱴᱤ ᱯᱳᱭᱮᱴᱨᱤ ᱞᱤᱧ ᱚᱞ ᱞᱮᱜᱼᱟ, ᱠᱚᱵᱤᱛᱟ ᱚᱱᱚᱬᱦᱮ ᱞᱤᱧ ᱚᱞ ᱞᱮᱜᱼᱟ᱾ ᱚᱱᱟ ᱠᱷᱚᱱ ᱜᱮ ᱥᱟᱶᱦᱮᱫ ᱟᱠᱷᱲᱟ ᱨᱮᱫᱚ ᱟᱹᱞᱤᱧᱟᱜ ᱧᱩᱛᱩᱢ ᱦᱟᱨᱟ ᱵᱩᱨᱩᱭᱮᱱᱟ ᱟᱨ ᱥᱟᱱᱟᱢ ᱠᱚ ᱠᱩᱥᱤᱭᱟᱜ ᱛᱮ ᱟᱹᱰᱤ ᱟᱸᱴ ᱠᱚ ᱥᱟᱨᱦᱟᱣ ᱠᱮᱫ ᱞᱤᱧᱟ᱾ ᱤᱱᱟᱹ ᱛᱟᱭᱚᱢ ᱛᱟᱭᱚᱢ ᱜᱮ ᱢᱚᱬᱮ ᱠᱚᱣᱟᱜ ᱫᱷᱚᱨᱚᱢ ᱫᱚᱨᱵᱟᱨ ᱢᱤᱫᱴᱟᱝ ᱰᱨᱟᱢᱟ ᱞᱤᱧ ᱚᱞ ᱠᱮᱜᱼᱟ᱾ ᱤᱱᱟᱹ ᱛᱟᱭᱚᱢ ᱥᱮᱪᱮᱫ ᱥᱟᱶᱛᱟ ᱨᱮ ᱟᱸᱫᱷᱟ ᱢᱟᱹᱱᱢᱤ ᱞᱤᱧ ᱚᱞ ᱠᱮᱜᱼᱟ, ᱠᱟᱨᱟᱢ ᱵᱤᱱᱛᱤ ᱞᱤᱧ ᱚᱞ ᱠᱮᱜᱼᱟ᱾ ᱟᱨ ᱱᱤᱭᱟᱹ ᱮᱞᱟᱠᱟ ᱨᱮᱫᱚ ᱯᱟᱞᱮᱱ ᱥᱚᱠᱛᱤᱯᱚᱫᱟ ᱥᱚᱵ ᱰᱤᱵᱷᱤᱡᱚᱱ ᱨᱮᱫᱚ ᱯᱩᱭᱞᱩ ᱞᱮᱠᱟᱛᱮ ᱢᱤᱫᱴᱟᱝ ᱥᱟᱱᱛᱟᱲ ᱯᱷᱤᱞᱢ ᱫᱚ ᱟᱞᱮ ᱡᱟᱢᱰᱤᱦᱟᱹ ᱟᱹᱛᱩ ᱨᱮᱜᱮ ᱞᱮ ᱩᱨᱟᱹᱞ ᱞᱮᱜᱼᱟ, ᱱᱚᱰᱮ ᱜᱮᱞᱮ ᱥᱩᱴᱤᱝ ᱞᱮᱜᱼᱟ ᱫᱩᱞᱟᱹᱲ ᱢᱟᱭᱟ᱾ ᱤᱱᱟᱹ ᱛᱟᱭᱚᱢ ᱟᱨᱦᱚᱸ ᱢᱚᱬᱮ ᱠᱚᱣᱟᱜ ᱫᱷᱚᱨᱚᱢ ᱫᱚᱨᱵᱟᱨ ᱥᱟᱱᱛᱟᱲᱤ ᱯᱷᱤᱞᱢ ᱦᱚᱸᱞᱤᱧ ᱚᱞ ᱠᱮᱜᱼᱟ᱾ ᱱᱚᱣᱟ ᱫᱚ ᱟᱹᱰᱤᱜᱟᱱ ᱠᱚᱥᱴᱚ ᱥᱟᱦᱟᱣ ᱦᱩᱭ ᱠᱟᱱᱟ, ᱪᱟᱹᱠᱨᱤ ᱦᱚᱸ ᱱᱚᱛᱮ ᱧᱮᱞ ᱦᱩᱭ ᱠᱟᱱᱟ, ᱟᱹᱥᱩᱞᱚᱜ ᱞᱟᱹᱜᱤᱫ, ᱞᱟᱡ ᱟᱹᱥᱩᱞ ᱞᱟᱹᱜᱤᱫ ᱪᱟᱹᱠᱨᱤ ᱦᱚᱸᱞᱤᱧ ᱧᱮᱞ ᱟᱠᱟᱫᱼᱟ, ᱟᱨ ᱚᱲᱟᱜ ᱦᱚᱲ ᱠᱚᱦᱚᱸ ᱞᱤᱧ ᱧᱮᱞ ᱟᱠᱟᱫ ᱠᱚᱣᱟ, ᱟᱨ ᱥᱟᱶᱛᱮ ᱱᱚᱣᱟ ᱟᱹᱞᱤᱧᱟᱜ ᱥᱟᱶᱦᱮᱫ ᱪᱟᱨᱪᱟ ᱦᱚᱸᱞᱤᱧ ᱪᱟᱹᱞᱩ ᱞᱮᱫᱼᱟ᱾ ᱚᱱᱟᱛᱮ ᱢᱩᱪᱟᱹᱫ ᱨᱮ ᱱᱚᱝᱠᱟ ᱜᱮ ᱥᱟᱨᱦᱟᱣ ᱥᱤᱨᱯᱟᱹ ᱟᱵᱚ ᱫᱤᱥᱚᱢ ᱡᱟᱠᱟᱛ ᱨᱮ ᱟᱵᱚ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱ ᱦᱚᱸᱞᱤᱧ ᱧᱟᱢ ᱟᱠᱟᱫᱼᱟ᱾ ᱟᱹᱰᱤᱜᱟᱱ ᱜᱟᱶᱛᱟ ᱠᱷᱚᱱ ᱟᱹᱰᱤᱜᱟᱱ, ᱟᱹᱰᱤ ᱰᱷᱮᱨ ᱥᱟᱨᱦᱟᱣ ᱥᱤᱨᱯᱟᱹ ᱱᱚᱝᱠᱟ ᱞᱤᱧ ᱧᱟᱢ ᱟᱠᱟᱫᱼᱟ, ᱚᱱᱟ ᱫᱚ ᱞᱟᱹᱭ ᱛᱮᱦᱚᱸ ᱵᱟᱭ ᱜᱟᱱᱚᱜᱼᱟ᱾ ᱢᱮᱱ ᱜᱟᱱ ᱞᱮᱠᱷᱟᱱ ᱫᱚ 30ᱴᱤ ᱠᱷᱚᱱ ᱰᱷᱮᱨ ᱜᱮᱭᱟ ᱥᱟᱨᱦᱟᱣ ᱥᱤᱨᱯᱟᱹ ᱛᱟᱹᱞᱤᱧ᱾ ᱤᱱᱟᱹ ᱛᱟᱭᱚᱢ ᱛᱟᱭᱚᱢ ᱛᱮᱜᱮ ᱱᱚᱣᱟ ᱯᱚᱛᱚᱵ ᱦᱚᱸ ᱥᱚᱨᱮᱥ ᱮᱱᱟ ᱡᱚᱠᱷᱚᱱ ᱵᱤᱪᱟᱹᱨᱤᱭᱟᱹ ᱡᱟᱦᱟᱸ ᱫᱚᱨᱵᱟᱨᱤᱭᱟᱹ ᱠᱚᱠᱚ ᱫᱩᱲᱩᱵ ᱞᱮᱱᱟ, ᱵᱤᱪᱟᱹᱨᱤᱭᱟᱹ ᱠᱚᱠᱚ ᱫᱩᱲᱩᱵ ᱞᱮᱱᱟ ᱥᱟᱦᱤᱛᱛᱚ ᱮᱠᱟᱰᱮᱢᱤ ᱨᱮᱱ, ᱩᱱᱠᱩ ᱠᱚᱦᱚᱸ ᱱᱚᱣᱟ ᱠᱚ ᱪᱷᱟᱹᱴᱭᱟᱹᱨ ᱠᱮᱜᱼᱟ᱾ ᱱᱮᱥᱚᱜ ᱫᱚ ᱦᱟᱸᱜ ᱚᱱᱮ ᱥᱤᱨᱯᱟᱹ ᱞᱮᱠᱟᱛᱮᱞᱤᱧ ᱧᱟᱢ ᱠᱮᱜᱼᱟ᱾ ᱜᱚᱢᱠᱮ, ᱟᱨ ᱢᱤᱫᱴᱟᱝ ᱠᱟᱛᱷᱟᱧ ᱟᱸᱡᱚᱢ ᱞᱮᱜᱼᱟ, ᱟᱵᱚ ᱩᱫᱽᱲᱟᱹ ᱛᱷᱟᱱᱟ ᱪᱷᱚᱠᱚ ᱨᱮ ᱛᱤᱞᱠᱟᱹ ᱵᱟᱵᱟ ᱥᱴᱮᱪᱩ ᱵᱤᱱ ᱵᱟᱹᱭᱥᱟᱹᱣᱟ ᱢᱮᱱᱛᱮ, ᱱᱚᱣᱟ ᱠᱟᱛᱷᱟ ᱫᱚ ᱥᱟᱹᱨᱤ ᱜᱮᱭᱟ ᱥᱮ ᱠᱷᱟᱹᱞᱤ ᱜᱮᱭᱟ? ᱦᱳᱭ, ᱱᱚᱣᱟ ᱠᱚᱫᱚ ᱥᱟᱹᱨᱤ ᱜᱮᱭᱟ᱾ ᱟᱹᱞᱤᱧᱟᱜ ᱟᱸᱥ ᱛᱟᱦᱮᱸ ᱠᱟᱱᱟ ᱟᱵᱚ ᱞᱟᱞᱢᱳᱦᱚᱱ ᱜᱚᱢᱠᱮ, ᱞᱟᱞᱢᱳᱦᱚᱱ ᱢᱟᱨᱟᱱᱰᱤ ᱜᱚᱢᱠᱮ, ᱟᱵᱚ ᱱᱩᱭ ᱜᱚᱝᱜᱟᱫᱷᱚᱨ ᱦᱮᱢᱵᱨᱚᱢ ᱜᱚᱢᱠᱮ ᱛᱟᱠᱚ, ᱱᱩᱠᱩ ᱫᱤᱱ ᱫᱷᱟᱨᱟ ᱜᱮ, ᱩᱱᱤ ᱥᱤᱨᱩ ᱥᱚᱨᱮᱱ ᱜᱚᱢᱠᱮ ᱛᱟᱠᱚ, ᱱᱩᱠᱩ ᱫᱤᱱ ᱫᱷᱟᱨᱟ ᱜᱮ ᱡᱟᱦᱟᱸ ᱠᱚᱨᱮ ᱠᱚ ᱧᱟᱢᱤᱧᱟ ᱟᱨ ᱠᱚ ᱞᱟᱸᱫᱟᱧᱟ, "ᱪᱟᱹᱠᱨᱤ ᱠᱮᱫ ᱛᱟᱵᱚᱱᱟ, ᱢᱤᱫᱴᱟᱝ ᱜᱟᱱ ᱥᱴᱮᱪᱩ ᱮᱢᱚᱜ ᱛᱟᱵᱚᱱ ᱢᱮ, ᱱᱚᱣᱟ ᱛᱷᱟᱱᱟ ᱪᱷᱚᱠ ᱨᱮᱵᱚᱱ ᱵᱟᱹᱭᱥᱟᱹᱣᱟ᱾" ᱟᱫᱚ ᱱᱚᱣᱟ ᱡᱚᱠᱷᱚᱱ ᱤᱧ ᱠᱚ ᱞᱟᱸᱫᱟᱧᱟ, ᱟᱫᱚ ᱢᱚᱱᱮ ᱵᱷᱤᱛᱤᱨ ᱨᱤᱧ ᱢᱮᱱ ᱠᱮᱜᱼᱟ, "ᱵᱟᱝᱟ, ᱤᱧᱟᱹᱜ ᱪᱟᱹᱠᱨᱤ ᱴᱟᱠᱟ ᱠᱷᱚᱨᱪᱟ ᱠᱟᱛᱮ ᱥᱴᱮᱪᱩᱧ ᱵᱮᱱᱟᱣᱟ᱾" ᱚᱱᱟᱛᱮ ᱵᱟᱵᱟ ᱛᱤᱞᱠᱟᱹ ᱢᱟᱹᱡᱷᱤᱭᱟᱜ ᱥᱴᱮᱪᱩ ᱫᱚᱧ ᱵᱮᱱᱟᱣ ᱦᱩᱭ ᱠᱟᱜᱼᱟ, ᱠᱷᱟᱹᱞᱤ ᱛᱷᱟᱯᱚᱱ ᱜᱮ ᱵᱟᱹᱠᱤ ᱠᱟᱱᱟ᱾ ᱚᱱᱟ ᱫᱚ ᱵᱷᱟᱹᱜᱤ ᱞᱮᱠᱟ 50,000 ᱠᱷᱚᱨᱪᱟ ᱠᱟᱛᱮ ᱞᱤᱧ ᱵᱮᱱᱟᱣ ᱦᱩᱭ ᱠᱟᱜᱼᱟ᱾ ᱟᱨ ᱚᱱᱟ ᱢᱟᱲᱟᱝ ᱨᱮᱜᱮ ᱟᱨᱦᱚᱸ ᱞᱤᱧ ᱩᱭᱦᱟᱹᱨ ᱠᱮᱜᱼᱟ, ᱜᱩᱨᱩ ᱜᱚᱢᱠᱮᱭᱟᱜ ᱥᱴᱮᱪᱩ ᱦᱚᱸ ᱟᱵᱚ ᱯᱚᱱᱰᱤᱛ ᱨᱚᱜᱷᱩᱱᱟᱛᱷ ᱢᱩᱨᱢᱩ ᱠᱚᱞᱮᱡᱽ ᱥᱚᱨᱚᱛ ᱨᱮ ᱡᱟᱦᱟᱸ ᱢᱮᱱᱟᱜᱼᱟ, ᱠᱚᱞᱮᱡᱽ ᱨᱮ, ᱚᱱᱟ ᱜᱩᱨᱩ ᱜᱚᱢᱠᱮᱭᱟᱜ ᱥᱴᱮᱪᱩ ᱞᱤᱧ ᱛᱷᱟᱯᱚᱱ ᱟᱠᱟᱫᱼᱟ᱾ ᱤᱱᱟᱹ ᱛᱟᱭᱚᱢ ᱟᱨᱦᱚᱸ ᱢᱤᱫᱴᱟᱝ ᱜᱩᱨᱩ ᱜᱚᱢᱠᱮᱭᱟᱜ ᱥᱴᱮᱪᱩ ᱜᱮ ᱟᱵᱚ ᱟᱢᱨᱟᱥᱩᱲᱤ ᱪᱷᱚᱠᱚ ᱨᱮᱞᱤᱧ ᱛᱷᱟᱯᱚᱱ ᱟᱠᱟᱫᱼᱟ᱾ ᱟᱨ ᱱᱤᱭᱟᱹ ᱦᱟᱞᱮ ᱜᱮ ᱱᱚᱜᱼᱚᱭ ᱟᱵᱚ ᱵᱷᱚᱸᱡᱽ ᱵᱤᱨ ᱥᱩᱱᱟᱨᱟᱢ ᱥᱚᱨᱮᱱ ᱜᱚᱢᱠᱮ ᱛᱟᱹᱠᱤᱱᱟᱜ ᱢᱩᱴᱷᱟᱹᱱ, ᱩᱱᱠᱤᱱᱟᱜ ᱦᱚᱸ ᱱᱚᱜᱼᱚᱭ ᱱᱤᱭᱟᱹ ᱦᱟᱞᱮ ᱞᱤᱧ ᱛᱷᱟᱯᱚᱱ ᱟᱠᱟᱫᱼᱟ᱾ ᱟᱨ ᱛᱤᱞᱠᱟᱹ ᱢᱟᱹᱡᱷᱤ ᱵᱟᱠᱷᱨᱟ ᱥᱴᱮᱪᱩ ᱦᱚᱸ ᱵᱮᱱᱟᱣ ᱴᱷᱤᱠ ᱟᱠᱟᱱᱟ᱾ ᱠᱷᱟᱹᱞᱤ ᱥᱟᱱᱟᱢ ᱠᱚᱲᱟ ᱠᱚᱣᱟᱜ ᱜᱚᱲᱚ ᱥᱚᱦᱚᱫ ᱦᱩᱭ ᱞᱮᱱᱠᱷᱟᱱ ᱜᱮ ᱚᱱᱟ ᱛᱷᱟᱱᱟ ᱪᱷᱚᱠ ᱨᱮᱵᱚᱱ ᱵᱟᱹᱭᱥᱟᱹᱣ ᱢᱮᱱᱛᱮ ᱦᱟᱸᱜ ᱫᱟᱨᱟᱭ ᱠᱟᱱ ᱟᱹᱠᱤᱱᱟᱜ ᱡᱟᱱᱟᱢ ᱫᱤᱱ ᱯᱷᱮᱵᱽᱨᱩᱣᱟᱨᱤ 11 ᱛᱟᱹᱨᱤᱠᱷ ᱦᱤᱞᱳᱜ ᱵᱚᱱ ᱵᱟᱹᱭᱥᱟᱹᱣ ᱢᱮᱱᱛᱮ ᱦᱟᱸᱜ ᱟᱸᱥ ᱞᱤᱧ ᱫᱚᱦᱚᱭᱮᱫᱼᱟ᱾ ᱟᱯᱮ ᱛᱤᱱᱟᱹᱜ ᱪᱮᱫ ᱪᱤᱠᱟᱹᱜ ᱠᱟᱱᱟ ᱱᱟᱦᱟᱜ ᱵᱟᱝ ᱞᱟᱹᱭᱚᱜ ᱠᱟᱱᱟ᱾ ᱜᱚᱢᱠᱮ, ᱱᱤᱭᱩ ᱡᱮᱱᱟᱨᱮᱥᱚᱱ ᱵᱟᱠᱷᱨᱟ ᱛᱮ ᱪᱮᱫ ᱢᱮᱥᱮᱡᱽ ᱵᱤᱱ ᱮᱢᱟ ᱠᱚᱣᱟ ᱱᱚᱣᱟ ᱥᱳᱥᱟᱞ ᱢᱤᱰᱤᱭᱟ ᱛᱮ? ᱱᱤᱭᱩ ᱡᱮᱱᱟᱨᱮᱥᱚᱱ ᱵᱟᱠᱷᱨᱟ ᱱᱚᱣᱟ ᱞᱤᱧ ᱮᱢᱟ ᱠᱚᱣᱟ, ᱡᱮᱢᱚᱱ ᱩᱲᱤᱭᱟ ᱯᱟᱹᱨᱥᱤ ᱛᱮ, ᱦᱤᱱᱫᱤ ᱯᱟᱹᱨᱥᱤ ᱛᱮ, ᱤᱝᱞᱤᱥ ᱯᱟᱹᱨᱥᱤ ᱛᱮ ᱡᱟᱦᱟᱸ ᱛᱤᱱᱟᱹᱜ ᱵᱚᱱ ᱚᱞᱚᱜ ᱠᱟᱱᱟ, ᱯᱟᱲᱦᱟᱜ ᱠᱟᱱᱟ, ᱚᱱᱟ ᱥᱟᱶᱛᱮ ᱟᱵᱚᱣᱟᱜ ᱡᱟᱱᱟᱢ ᱟᱲᱟᱝ, ᱡᱟᱱᱟᱢ ᱯᱟᱹᱨᱥᱤ ᱛᱮ ᱚᱞᱚᱜ ᱫᱚ ᱟᱹᱰᱤ ᱞᱟᱹᱠᱛᱤᱭᱟᱱ ᱠᱟᱱᱟ᱾ ᱚᱱᱟ ᱛᱮᱵᱚᱱ ᱚᱞ ᱞᱮᱠᱷᱟᱱ ᱜᱮ ᱟᱵᱚᱣᱟᱜ ᱥᱟᱶᱛᱟ, ᱟᱵᱚᱣᱟᱜ ᱡᱟᱹᱛᱤ, ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱵᱚᱱ ᱩᱨᱩᱢ ᱧᱟᱢ ᱫᱟᱲᱮᱭᱟᱜᱼᱟ᱾ ᱚᱱᱟ ᱨᱮᱜᱮ ᱥᱟᱱᱟᱢ ᱞᱮᱠᱟᱱᱟᱜ ᱠᱟᱛᱷᱟ ᱛᱚᱞ ᱫᱚᱦᱚ ᱟᱠᱟᱱᱟ᱾ ᱟᱨ ᱡᱟᱦᱟᱸᱭ ᱚᱞ ᱪᱤᱠᱤ ᱚᱞᱟᱭ ᱟᱨ ᱥᱟᱱᱛᱟᱲ ᱯᱟᱹᱨᱥᱤ ᱡᱟᱦᱟᱸᱭ ᱫᱩᱞᱟᱹᱲᱟ, ᱩᱱᱠᱩ ᱦᱚᱲ ᱫᱚ ᱛᱤᱥ ᱨᱮᱦᱚᱸ ᱟᱵᱚ ᱥᱟᱱᱛᱟᱲ ᱟᱵᱚ ᱥᱟᱶᱛᱟ ᱠᱷᱚᱱ ᱫᱚ ᱵᱟᱠᱚ ᱪᱷᱤᱱᱜᱟᱹᱣ ᱟᱫᱚᱜᱼᱟ᱾ ᱚᱱᱟ ᱫᱚ